ᱦᱤᱡᱩᱜ ᱠᱟᱛᱮ ᱛᱤᱸᱜᱩ ᱠᱟᱛᱮ ᱟᱞᱮᱭᱟᱜ ᱯᱨᱳᱜᱨᱟᱢ ᱯᱮ ᱧᱮᱞᱮᱜᱼᱟ, ᱟᱞᱮ ᱮᱱᱮᱡ ᱠᱟᱱᱟᱞᱮ, ᱚᱱᱟ ᱯᱮ ᱧᱮᱞᱮᱜᱼᱟ᱾ ᱟᱫᱚ ᱫᱟᱠᱟ ᱯᱮ ᱡᱚᱢ ᱟᱠᱟᱫᱼᱟ ᱥᱮ ᱵᱟᱝ, ᱚᱱᱟ ᱫᱚ ᱵᱟᱹᱞᱤᱧ ᱵᱟᱲᱟᱭᱟ, ᱠᱤᱱᱛᱩ ᱛᱮᱦᱮᱧ ᱟᱞᱮ ᱠᱷᱟᱹᱛᱤᱨ ᱯᱮ ᱦᱤᱡᱩᱜ ᱠᱟᱱᱟ ᱱᱚᱰᱮ᱾ ᱟᱫᱚ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱮ᱾ ᱟᱨ ᱱᱤᱛᱚᱜ ᱞᱟᱹᱭ ᱯᱮ, ᱤᱧ ᱥᱟᱱᱛᱟᱲᱤ ᱪᱮᱫ ᱞᱮᱠᱟᱧ ᱨᱚᱲ ᱠᱮᱜᱼᱟ? ᱟᱫᱚ ᱤᱧ ᱜᱮ ᱥᱟᱱᱛᱟᱲᱤ ᱨᱮᱯᱮ ᱵᱟᱹᱦᱩ ᱵᱮᱱᱟᱣᱤᱧᱟ ᱥᱮ ᱵᱟᱝ ᱜᱮ? ᱦᱮᱸ? ᱤᱧ ᱫᱚ ᱥᱟᱱᱛᱟᱲᱤ ᱨᱮᱜᱮ ᱡᱟᱶᱟᱭ ᱥᱟᱱᱟᱧ ᱠᱟᱱᱟ᱾ ᱟᱫᱚ ᱨᱮᱰᱤ ᱜᱮᱭᱟ ᱯᱮ ᱥᱮ ᱵᱟᱝ ᱜᱮ? ᱱᱤᱛᱚᱜ ᱫᱷᱟᱹᱵᱤᱡ ᱤᱧ ᱫᱚ ᱥᱤᱝᱜᱮᱞ ᱜᱮ ᱦᱮᱱᱟᱹᱧᱟ᱾ ᱟᱹᱵᱤᱱ ᱢᱟ ᱢᱮᱱᱟᱜ ᱠᱚ ᱟᱹᱰᱤ ᱜᱟᱱ ᱧᱮᱧᱮᱞᱤᱭᱟᱹ ᱵᱚᱭᱦᱟ ᱠᱚ ᱠᱚᱱᱯᱷᱤᱭᱩᱡᱽ ᱨᱮ ᱢᱮᱱᱟᱜ ᱠᱚᱣᱟ ᱡᱮ ᱟᱹᱵᱤᱱ ᱫᱚ ᱥᱟᱹᱨᱤ ᱜᱮ ᱟᱯᱷᱨᱤᱠᱟ ᱠᱷᱚᱱᱟᱜ ᱵᱤᱱ ᱦᱮᱡ ᱟᱠᱟᱱᱟ ᱪᱮ ᱱᱚᱣᱟ ᱥᱤᱧᱚᱛ ᱫᱤᱥᱚᱢ ᱨᱮᱜᱮ ᱵᱤᱱ ᱡᱟᱱᱟᱢ ᱟᱠᱟᱱᱟ? ᱟᱹᱰᱤ ᱜᱟᱱ ᱧᱮᱧᱮᱞᱤᱭᱟᱹ ᱵᱚᱭᱦᱟ ᱠᱚᱱᱯᱷᱤᱭᱩᱡᱽ ᱨᱮ ᱢᱮᱱᱟᱜ ᱠᱚᱣᱟ᱾ ᱟᱹᱵᱤᱱᱟᱜ ᱜᱮᱴᱟᱯ ᱧᱮᱞᱛᱮ, ᱟᱹᱵᱤᱱᱟᱜ ᱞᱩᱠ ᱧᱮᱞᱛᱮ ᱢᱮᱱᱮᱫᱼᱟ ᱠᱚ ᱥᱟᱹᱨᱤ ᱜᱮ ᱱᱩᱭ ᱫᱚ ᱟᱯᱷᱨᱤᱠᱟ ᱠᱷᱚᱱᱟᱜ ᱦᱮᱡ ᱟᱠᱟᱱᱟ᱾ ᱟᱹᱵᱤᱱ ᱜᱮ ᱞᱟᱹᱭ ᱵᱤᱱ, ᱟᱹᱵᱤᱱᱟᱜ ᱢᱚᱪᱟᱛᱮ, ᱟᱹᱵᱤᱱ ᱫᱚ ᱥᱟᱹᱨᱤ ᱜᱮ ᱱᱚᱣᱟ ᱵᱷᱟᱨᱚᱛ ᱫᱤᱥᱚᱢ ᱨᱮᱱ ᱠᱟᱱᱟ ᱵᱤᱱ ᱪᱮ ᱛᱟᱱᱡᱟᱱᱤᱭᱟ ᱠᱷᱚᱱᱟᱜ ᱪᱮ ᱱᱟᱭᱡᱮᱨᱤᱭᱟ ᱠᱷᱚᱱᱟᱜ ᱪᱮ ᱩᱜᱟᱱᱰᱟ ᱠᱷᱚᱱᱟᱜ ᱵᱤᱱ ᱦᱮᱡ ᱟᱠᱟᱱᱟ? ᱦᱮᱞᱳ, ᱥᱟᱱᱟᱢ ᱠᱚ ᱥᱟᱹᱜᱩᱱ ᱡᱚᱦᱟᱨ᱾ ᱟᱹᱞᱤᱧ ᱫᱚ ᱟᱯᱷᱨᱤᱠᱟ ᱠᱷᱚᱱ᱾ ᱵᱟᱝ, ᱵᱟᱝ, ᱵᱟᱝ᱾ ᱡᱚᱛᱚ ᱯᱮ ᱵᱟᱰᱟᱭᱟ, ᱟᱹᱞᱤᱧ ᱫᱚ ᱠᱤᱝ ᱵᱷᱟᱭ ᱜᱮ, ᱵᱟᱴ ᱧᱩᱛᱩᱢ ᱛᱟᱹᱞᱤᱧ ᱞᱚᱪᱷᱢᱚᱱ ᱦᱮᱢᱵᱨᱚᱢ᱾ ᱟᱹᱛᱩ ᱛᱟᱵᱚᱱ ᱳᱰᱤᱥᱟ ᱢᱚᱭᱩᱨᱵᱷᱚᱸᱡᱽ ᱫᱚᱦᱚᱨᱫᱟ, ᱟᱨ ᱛᱟᱦᱮᱱᱟᱵᱚᱱ ᱴᱟᱴᱟ ᱡᱟᱢᱥᱮᱫᱽᱯᱩᱨ ᱨᱮ᱾ ᱱᱚᱰᱮ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱛᱮᱦᱮᱧ᱾ ᱛᱮᱦᱮᱧ ᱱᱚᱰᱮ ᱯᱳᱭᱞᱳ ᱦᱮᱡ, ᱱᱚᱣᱟ ᱩᱱᱟᱹᱜ ᱪᱮᱛᱟᱱ ᱠᱚᱭᱚᱜ ᱛᱮᱦᱚᱸ ᱞᱟᱸᱜᱟ ᱵᱩᱡᱷᱟᱹᱜ ᱠᱟᱱᱟ᱾ ᱱᱚᱰᱮ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱣ ᱠᱮᱫᱟ, ᱱᱟᱯᱟᱭ ᱯᱳᱭᱞᱳ ᱦᱮᱡ ᱩᱱᱟᱹᱜ ᱱᱟᱯᱟᱭ, ᱢᱚᱛᱞᱚᱵ ᱱᱚᱣᱟ ᱡᱚᱜᱚᱫᱷᱟᱛᱨᱤ ᱯᱟᱱᱰᱟᱞ ᱯᱩᱡᱟ ᱯᱳᱭᱞᱳ ᱦᱮᱡ ᱛᱮ ᱟᱯᱮ ᱥᱟᱱᱟᱢ ᱟᱹᱰᱤ ᱟᱹᱰᱤ ᱥᱟᱨᱦᱟᱣ ᱱᱚᱰᱮ ᱯᱮ ᱱᱮᱣᱛᱟ ᱞᱤᱫᱤᱧᱟ ᱚᱱᱟ ᱠᱷᱟᱹᱛᱤᱨ᱾ ᱡᱚᱦᱟᱨ᱾ ᱟᱹᱰᱤ ᱟᱭᱢᱟ ᱥᱟᱨᱦᱟᱣ᱾ ᱟᱫᱚ ᱯᱤᱝᱠᱤ ᱢᱮᱰᱟᱢ, ᱚᱧᱡᱚᱞᱤ ᱵᱤᱱ ᱯᱷᱮᱞ ᱠᱮᱫᱮᱭᱟ, ᱚᱧᱡᱚᱞᱤ ᱥᱟᱶ ᱫᱚ ᱠᱮᱫᱮᱭᱟ᱾ ᱯᱤᱝᱠᱤ ᱢᱮᱰᱟᱢ ᱛᱟᱹᱠᱤᱱ ᱠᱤᱝ ᱵᱷᱟᱭ ᱥᱟᱞᱟᱜ ᱠᱤᱱ ᱡᱚᱲ ᱟᱠᱟᱱᱟ᱾ ᱛᱚᱵᱮ ᱟᱹᱵᱤᱱ ᱛᱮᱦᱮᱧ ᱱᱚᱣᱟ ᱢᱟᱨᱤᱥᱟ ᱯᱨᱳᱜᱨᱟᱢ ᱥᱟᱯᱲᱟᱣ ᱟᱠᱟᱱᱟ, ᱱᱚᱣᱟ ᱢᱟᱨᱤᱥᱟ ᱯᱨᱳᱜᱨᱟᱢ ᱛᱮᱦᱮᱧ ᱪᱮᱫ ᱞᱮᱠᱟ ᱵᱤᱱ ᱵᱩᱡᱷᱟᱹᱣᱮᱫᱼᱟ? ᱡᱚᱛᱚ ᱠᱚᱜᱮ ᱡᱚᱦᱟᱨ᱾ ᱡᱚᱦᱟᱨ᱾ ᱟᱵᱚ ᱦᱚᱲ ᱦᱚᱸ ᱚᱱᱠᱟ ᱦᱮᱱᱟᱜ ᱠᱚᱣᱟ ᱥᱮ ᱵᱟᱹᱪᱩᱜ ᱠᱚᱣᱟ? ᱱᱚᱰᱮ ᱫᱚ ᱟᱹᱫᱤᱵᱟᱹᱥᱤ ᱠᱟᱱᱟ ᱵᱚ ᱥᱮ ᱵᱟᱝ ᱠᱟᱱᱟ ᱵᱚ? ᱦᱮᱸ? ᱟᱫᱚ ᱡᱚᱦᱟᱨ ᱫᱚ ᱵᱟᱯᱮ ᱞᱟᱹᱭ ᱵᱟᱲᱟᱭᱟ ᱟᱫᱚ? ᱤᱧ ᱫᱚ ᱟᱹᱰᱤ ᱱᱟᱯᱟᱭ ᱥᱟᱱᱛᱟᱲᱤ ᱨᱚᱲᱮᱜᱼᱟ, ᱟᱯᱮ ᱫᱚ? ᱡᱚᱦᱟᱨ᱾ ᱡᱚᱦᱟᱨ᱾ ᱟᱹᱰᱤ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟ ᱞᱤᱧ ᱱᱚᱰᱮ ᱦᱤᱡᱩᱜ ᱠᱟᱛᱮ, ᱪᱮᱫᱟᱜ ᱥᱮ ᱠᱤᱝ ᱵᱷᱟᱭ ᱢᱮᱱ ᱞᱮᱠᱟ ᱟᱹᱰᱤ ᱪᱮᱛᱟᱱ, ᱟᱹᱰᱤ ᱩᱥᱩᱞ, ᱟᱹᱰᱤ, ᱱᱚᱣᱟ ᱫᱚ ᱢᱚᱱᱫᱤᱨ ᱠᱟᱱᱟ ᱥᱮ ᱪᱮᱫ ᱠᱟᱱᱟ ᱥᱮ ᱯᱟᱱᱰᱟᱞ ᱠᱟᱱᱟ, ᱟᱹᱰᱤ ᱠᱷᱟᱛᱨᱟ ᱜᱮ ᱧᱮᱞᱚᱜ ᱠᱟᱱᱟ ᱱᱚᱣᱟ ᱫᱚ, ᱠᱤᱱᱛᱩ ᱟᱹᱰᱤ ᱵᱮᱥ ᱧᱮᱞᱚᱜ ᱠᱟᱱᱟ᱾ ᱟᱹᱞᱤᱧ ᱱᱚᱣᱟ ᱯᱷᱟᱨᱥᱴ ᱴᱟᱭᱤᱢ ᱱᱚᱰᱮ ᱟᱹᱞᱤᱧ ᱯᱨᱳᱜᱨᱟᱢ ᱮᱴᱮᱱᱰ ᱟᱠᱟᱫ ᱞᱤᱧ, ᱟᱫᱚ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱟᱨ ᱡᱚᱛᱚ ᱠᱚᱢᱤᱴᱤ ᱢᱮᱢᱵᱟᱨ ᱠᱚ thank U, ᱟᱨ ᱟᱯᱮ ᱠᱚᱦᱚᱸ ᱟᱹᱰᱤ ᱟᱹᱰᱤ ᱥᱟᱨᱦᱟᱣ, ᱪᱮᱫᱟᱜ ᱥᱮ ᱱᱚᱰᱮ ᱦᱤᱡᱩᱜ ᱠᱟᱛᱮ ᱛᱤᱸᱜᱩ ᱠᱟᱛᱮ ᱟᱞᱮᱭᱟᱜ ᱯᱨᱳᱜᱨᱟᱢ ᱯᱮ ᱧᱮᱞᱮᱜᱼᱟ, ᱟᱞᱮ ᱮᱱᱮᱡ ᱠᱟᱱᱟᱞᱮ, ᱚᱱᱟ ᱯᱮ ᱧᱮᱞᱮᱜᱼᱟ᱾ ᱟᱫᱚ ᱫᱟᱠᱟ ᱯᱮ ᱡᱚᱢ ᱟᱠᱟᱫᱼᱟ ᱥᱮ ᱵᱟᱝ, ᱚᱱᱟ ᱫᱚ ᱵᱟᱹᱞᱤᱧ ᱵᱟᱲᱟᱭᱟ, ᱠᱤᱱᱛᱩ ᱛᱮᱦᱮᱧ ᱟᱞᱮ ᱠᱷᱟᱹᱛᱤᱨ ᱯᱮ ᱦᱤᱡᱩᱜ ᱠᱟᱱᱟ ᱱᱚᱰᱮ, ᱟᱫᱚ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱮ᱾ ᱟᱨ ᱱᱤᱛᱚᱜ ᱞᱟᱹᱭ ᱯᱮ, ᱤᱧ ᱥᱟᱱᱛᱟᱲᱤ ᱪᱮᱫ ᱞᱮᱠᱟᱧ ᱨᱚᱲ ᱠᱮᱜᱼᱟ? ᱟᱫᱚ ᱤᱧ ᱜᱮ ᱥᱟᱱᱛᱟᱲᱤ ᱨᱮᱯᱮ ᱵᱟᱹᱦᱩ ᱵᱮᱱᱟᱣᱤᱧᱟ ᱥᱮ ᱵᱟᱝ ᱜᱮ? ᱦᱮᱸ? ᱤᱧ ᱫᱚ ᱥᱟᱱᱛᱟᱲᱤ ᱨᱮᱜᱮ ᱡᱟᱶᱟᱭ ᱥᱟᱱᱟᱧ ᱠᱟᱱᱟ᱾ ᱟᱫᱚ ᱨᱮᱰᱤ ᱜᱮᱭᱟ ᱯᱮ ᱥᱮ ᱵᱟᱝ ᱜᱮ? ᱱᱤᱛᱚᱜ ᱫᱷᱟᱹᱵᱤᱡ ᱤᱧ ᱫᱚ ᱥᱤᱝᱜᱮᱞ ᱜᱮ ᱦᱮᱱᱟᱹᱧᱟ᱾ ᱟᱪᱪᱷᱟ, ᱟᱹᱰᱤ ᱵᱮᱥ ᱜᱮ ᱵᱩᱡᱷᱟᱹᱣ ᱠᱮᱜᱼᱟᱹᱧ᱾ ᱟᱨᱚ ᱟᱜᱽᱞᱟ ᱥᱟᱞ ᱧᱟᱯᱟᱢ ᱦᱩᱭᱩᱜᱼᱟ᱾ ᱴᱷᱤᱠ ᱜᱮᱭᱟ, thank U.